ᱡᱚᱦᱟᱨ᱾ ᱤᱧᱟᱹᱜ ᱧᱩᱛᱩᱢ ᱥᱟᱥᱟᱝ ᱞᱤᱯᱤ ᱥᱚᱨᱮᱱ᱾ ᱤᱧ ᱢᱤᱫᱴᱟᱝ ᱚᱱᱚᱬᱦᱮ ᱞᱟᱹᱭ ᱟᱸᱡᱚᱢ ᱟᱯᱮᱭᱟ᱾ ᱚᱱᱚᱬᱦᱮ ᱧᱩᱛᱩᱢ ᱡᱟᱱᱟᱢ ᱟᱲᱟᱝ᱾ ᱚᱱᱚᱞᱤᱭᱟᱹ ᱥᱩᱱᱤᱛᱟ ᱦᱟᱸᱥᱫᱟ᱾ ᱮᱜᱳ ᱡᱟᱱᱟᱢ ᱟᱲᱟᱝ, ᱟᱢ ᱨᱮ ᱢᱮᱱᱟᱜ ᱛᱤᱱᱟᱹᱝ ᱥᱤᱵᱤᱞ᱾ ᱦᱟᱭ ᱨᱮ ᱤᱧ ᱚᱵᱷᱟᱜᱤᱭᱟᱹ, ᱫᱤᱠᱩ ᱟᱲᱟᱝ ᱤᱧ ᱫᱤᱯᱤᱞ᱾ ᱵᱟᱝ ᱤᱧ ᱵᱟᱲᱟᱭ ᱟᱠᱟᱫ ᱛᱟᱦᱮᱸᱫ ᱟᱢᱟᱜ ᱜᱚᱨᱚᱡᱽ ᱫᱩᱞᱟᱹᱲ᱾ ᱚᱱᱟ ᱛᱮᱜᱮ ᱪᱚ ᱮᱜᱳ ᱟᱭᱳ, ᱫᱤᱠᱩ ᱟᱲᱟᱝ ᱤᱧ ᱦᱩᱲᱟᱹᱲ᱾ ᱡᱟᱱᱟᱢ ᱟᱲᱟᱝ ᱵᱟᱹᱜᱤ ᱠᱟᱛᱮ ᱛᱟᱦᱮᱱ ᱠᱟᱹᱱᱟᱹᱧ ᱥᱟᱺᱜᱤᱧ ᱨᱮ᱾ ᱛᱟᱦᱮᱱ ᱠᱟᱹᱱᱟᱹᱧ ᱚᱢᱵᱟᱜ ᱡᱟᱯᱟᱜ ᱫᱤᱠᱩ ᱟᱲᱟᱝ ᱨᱮ᱾ ᱫᱤᱥᱟᱹ ᱟᱹᱪᱩᱨᱮᱱ ᱛᱤᱧ, ᱦᱟᱭ ᱨᱮ ᱤᱧ ᱫᱚ ᱚᱠᱟᱨᱮ? ᱜᱚᱴᱟ ᱴᱟᱺᱰᱤ ᱠᱚᱭᱚᱜ ᱟᱹᱪᱩᱨ, ᱤᱧ ᱢᱟ ᱫᱤᱠᱩ ᱴᱚᱞᱟ ᱨᱮ᱾ ᱨᱩᱣᱟᱹᱲ ᱠᱟᱹᱱᱟᱹᱧ ᱮ ᱟᱭᱳ ᱟᱲᱟᱝ, ᱟᱢᱟᱜ ᱨᱟᱹᱥᱠᱟᱹ ᱵᱟᱠᱷᱳᱞ ᱛᱮ᱾ ᱟᱫᱚ ᱵᱟᱝ ᱤᱧ ᱵᱟᱹᱜᱤ ᱟᱢᱟ ᱡᱟᱦᱟᱸᱭ ᱟᱺᱰᱤᱡ ᱟᱸᱫᱟᱜ ᱫᱮ᱾ ᱡᱚᱦᱟᱨ᱾